ᱠᱟᱱᱟ, ᱟᱵᱚ ᱡᱟᱦᱟᱸ ᱵᱚ ᱨᱚᱲ ᱠᱟᱱᱟ, ᱚᱱᱟ ᱠᱷᱟᱹᱴᱤ ᱯᱤᱭᱳᱨ ᱥᱟᱱᱛᱟᱲ ᱛᱮᱫᱚ ᱵᱟᱵᱚ ᱨᱚᱲ ᱠᱟᱱᱟ᱾ ᱪᱮᱫ ᱞᱮᱠᱟ? ᱞᱟᱭᱤᱠ ᱠᱷᱚᱱ ᱯᱨᱤᱯᱷᱤᱠᱥ ᱞᱮᱠᱷᱟᱱ, ᱥᱟᱱᱛᱟᱲ ᱛᱮᱫᱚ ᱠᱚ ᱢᱮᱱᱟ ᱟᱜᱟᱛ ᱞᱮᱠᱷᱟᱱ, ᱟᱱᱞᱟᱭᱤᱠ ᱦᱩᱭᱱᱟ, ᱣᱟᱨᱰ ᱵᱮᱱᱟᱣ ᱮᱱᱟ᱾ ᱟᱨᱦᱚᱸ LY suffix ᱞᱮᱠᱷᱟᱱ, ᱥᱟᱱᱛᱟᱲ ᱛᱮᱫᱚ ᱠᱚ ᱢᱮᱱᱟ ᱡᱚᱛᱚᱡ ᱞᱮᱠᱷᱟᱱ, ᱟᱱᱞᱟᱭᱤᱠᱞᱤ ᱦᱩᱭᱱᱟ᱾ ᱚᱱᱠᱟᱜᱮ ᱟᱵᱚ ᱥᱟᱱᱛᱟᱲ ᱛᱮᱭᱟᱜ ᱦᱚᱸ ᱡᱚᱢ ᱢᱤᱫᱴᱟᱝ ᱣᱟᱨᱰ ᱢᱮᱱᱟᱜᱼᱟ᱾ ᱡᱚᱢ ᱫᱚ ᱠᱟᱱᱣᱟ ᱠᱟᱱᱟ, ᱠᱨᱤᱭᱟ ᱠᱟᱱᱟ᱾ ᱚᱸᱰᱮ ᱟᱜ ᱮᱢ ᱡᱟᱯᱟᱜ ᱠᱮᱫ ᱠᱷᱟᱱ ᱡᱚᱢᱟᱜ ᱠᱷᱟᱱ ᱱᱟᱣᱩᱱ ᱵᱮᱱᱟᱣ ᱮᱱᱟ᱾ ᱜᱚᱢᱠᱮ, ᱩᱯᱨᱩᱢ ᱛᱟᱹᱵᱤᱱ ᱞᱟᱹᱭ ᱵᱤᱱ᱾ ᱟᱹᱞᱤᱧ ᱫᱚ ᱵᱟᱜᱷᱨᱟᱭ ᱦᱮᱢᱵᱨᱚᱢ, ᱟᱹᱛᱩ ᱪᱤᱨᱩᱜᱚᱲᱟ, ᱵᱚᱦᱚᱲᱫᱟ, ᱢᱚᱭᱩᱨᱵᱷᱚᱸᱡᱽ, ᱩᱲᱤᱥᱥᱟ᱾ ᱛᱮᱦᱮᱧ ᱱᱚᱰᱮ ᱜᱚᱢᱠᱮ ᱧᱮᱞᱚᱜᱼᱟ, ᱴᱚᱴᱷᱟ ᱴᱚᱴᱷᱟ ᱨᱮ ᱟᱯᱟᱱ ᱟᱹᱯᱤᱱ ᱜᱮ ᱨᱟᱹᱲ ᱠᱚ ᱢᱮᱱᱟᱜᱼᱟ, ᱪᱮ ᱚᱞ ᱦᱚᱸ ᱟᱯᱟᱱ ᱟᱹᱯᱤᱱ ᱜᱮᱭᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱱᱚᱣᱟ ᱱᱚᱝᱠᱟ ᱧᱮᱞ ᱮᱱᱟ, ᱡᱚᱠᱷᱚᱱ ᱜᱮ ᱟᱹᱞᱤᱧ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱞᱤᱧ ᱵᱮᱨᱮᱫ ᱟᱠᱟᱜᱼᱟ, ᱨᱚᱲ ᱛᱮᱢᱟ ᱟᱭᱢᱟ ᱚᱠᱚᱡ ᱨᱚᱲᱚᱜ ᱠᱟᱱᱟ, ᱨᱚᱲ ᱛᱮᱢᱟ ᱯᱚᱱᱚᱛ ᱟᱹᱱᱩᱡ, ᱴᱚᱴᱷᱟ ᱟᱹᱱᱩᱡ ᱵᱷᱤᱱᱟᱹ ᱵᱷᱤᱱᱟᱹ ᱨᱚᱲᱚᱜ ᱠᱟᱱᱟ, ᱢᱮᱱᱠᱷᱟᱱ ᱚᱞ ᱛᱮᱠᱷᱟᱱ ᱫᱚ ᱢᱤᱫ ᱜᱮ ᱦᱤᱡᱩᱜ ᱠᱟᱱᱟ᱾ ᱚᱱᱟ ᱨᱮᱱᱟᱝ ᱮᱛᱮᱫ ᱫᱚ ᱱᱚᱣᱟ ᱜᱮ ᱠᱟᱱᱟ, ᱟᱵᱚ ᱡᱟᱦᱟᱸ ᱵᱚ ᱨᱚᱲ ᱠᱟᱱᱟ, ᱚᱱᱟ ᱠᱷᱟᱹᱴᱤ ᱯᱤᱭᱳᱨ ᱥᱟᱱᱛᱟᱲ ᱛᱮᱫᱚ ᱵᱟᱵᱚ ᱨᱚᱲ ᱠᱟᱱᱟ᱾ ᱩᱲᱤᱥᱥᱟ ᱨᱤᱱ ᱩᱲᱤᱭᱟᱹ ᱫᱷᱟᱪᱟ ᱠᱟᱱᱟ ᱵᱚ᱾ ᱡᱚᱠᱷᱚᱱ ᱩᱲᱤᱥᱥᱟ ᱨᱤᱱ ᱥᱟᱱᱛᱟᱲ ᱩᱲᱤᱭᱟᱹ ᱛᱮᱵᱚ ᱚᱞ ᱯᱟᱲᱦᱟᱣ ᱟᱠᱟᱱᱟ, ᱢᱤᱢᱤᱫᱴᱟᱝ ᱚᱱᱠᱟᱱ ᱟᱹᱲᱟᱹ ᱠᱚᱫᱚ ᱟᱵᱚ ᱜᱮᱵᱚ ᱚᱨ ᱟᱫᱮᱨ ᱠᱮᱜᱼᱟ᱾ ᱡᱟᱦᱟᱸ ᱵᱚ ᱚᱞ ᱯᱟᱲᱦᱟᱣᱮᱱᱟ, ᱟᱵᱚ ᱜᱮ ᱚᱱᱟ ᱩᱲᱤᱭᱟᱹ ᱫᱷᱟᱪᱟ ᱨᱚᱲ ᱥᱟᱱᱛᱟᱲ ᱯᱟᱹᱨᱥᱤ ᱨᱮ ᱚᱨ ᱟᱹᱜᱩ ᱠᱟᱛᱮ ᱱᱤᱛᱚᱝ ᱦᱤᱫᱤᱡ ᱵᱚ ᱡᱟᱱᱟᱢ ᱟᱠᱟᱜᱼᱟ ᱡᱮ ᱱᱚᱣᱟ ᱫᱚ ᱟᱵᱚᱣᱟᱜ ᱠᱟᱱᱟ ᱪᱮ ᱵᱟᱝ ᱠᱟᱱᱟ᱾ ᱚᱱᱠᱟᱜᱮ ᱵᱮᱝᱜᱚᱞ ᱨᱤᱱ ᱵᱮᱝᱜᱚᱞᱤ ᱫᱷᱟᱪᱟ, ᱡᱷᱟᱲᱠᱷᱚᱸᱰ ᱨᱤᱱ ᱵᱤᱦᱟᱨᱤ ᱫᱷᱟᱪᱟ᱾ ᱚᱱᱟᱛᱮ ᱟᱵᱚ ᱢᱚᱱᱮᱭᱮᱜᱼᱟ ᱵᱚ ᱡᱮ ᱨᱟᱹᱲ ᱛᱟᱵᱚᱱ ᱟᱯᱟᱱ ᱟᱹᱯᱤᱱᱚᱜ ᱠᱟᱱᱟ᱾ ᱵᱟᱝᱟ, ᱡᱚᱠᱷᱚᱱ ᱜᱮ ᱟᱵᱚ ᱫᱚ ᱯᱤᱞᱪᱩ ᱦᱟᱲᱟᱢ ᱨᱤᱱ ᱜᱟᱬᱟ ᱠᱟᱱᱟ ᱵᱚ, ᱢᱤᱫ ᱵᱩᱫᱟᱹ ᱨᱤᱱ ᱠᱟᱱᱟ ᱵᱚ, ᱟᱵᱚᱣᱟᱜ ᱨᱚᱲ ᱟᱲᱟᱝ ᱫᱚ ᱵᱟᱭ ᱡᱩᱫᱟᱹ᱾ ᱚᱱᱟ ᱱᱤᱛᱚᱝ ᱡᱟᱦᱟᱸ ᱜᱮ ᱚᱞ ᱛᱚᱞ ᱢᱮᱱᱟᱜᱼᱟ, ᱟᱵᱚ 1700 1800 ᱢᱚᱥᱤᱦᱟ ᱨᱮᱱᱟᱝ ᱡᱩᱫᱤ ᱵᱚᱱ ᱧᱮᱞᱟ, ᱩᱱ ᱡᱚᱦᱚᱜ ᱫᱚ ᱰᱷᱮᱨ ᱜᱮ ᱱᱤᱨᱲᱟᱹ ᱛᱟᱦᱮᱸᱭᱟ᱾ ᱱᱤᱛᱚᱝ ᱱᱚᱣᱟ 1900 ᱟᱨ ᱱᱚᱣᱟ 2000 ᱨᱮ ᱡᱟᱦᱟᱸ ᱟᱵᱚ ᱵᱚ ᱚᱞᱮᱫ, ᱟᱨ ᱵᱟᱝ ᱟᱵᱚ ᱢᱟᱲᱟᱝ ᱨᱮ ᱡᱟᱦᱟᱸ ᱠᱚᱠᱚ ᱚᱞ ᱞᱟᱜᱼᱟ, ᱤᱱᱟᱹᱜ ᱛᱮᱫᱚ ᱟᱵᱚ ᱠᱤᱪᱷᱩ ᱩᱲᱤᱭᱟ, ᱵᱟᱝᱞᱟ, ᱦᱤᱱᱫᱤ ᱛᱮᱵᱚ ᱥᱮᱪᱮᱫ ᱤᱫᱤᱭᱮᱱ ᱠᱷᱟᱱ ᱩᱱᱠᱩᱣᱟᱜ ᱠᱤᱪᱷᱩ ᱵᱚ ᱟᱯᱱᱟᱨ ᱤᱫᱤ ᱟᱠᱟᱜᱼᱟ᱾ ᱚᱱᱟ ᱠᱚ ᱚᱠᱟ ᱞᱮᱠᱟᱛᱮ ᱥᱚᱞᱦᱮᱜᱼᱟ ᱜᱚᱢᱠᱮ? ᱚᱱᱟ ᱫᱚ ᱮᱠᱟᱞ ᱱᱚᱣᱟ ᱯᱟᱹᱨᱥᱤ ᱛᱮ ᱚᱞ ᱛᱚᱞ, ᱚᱞ ᱯᱟᱲᱦᱟᱣ, ᱚᱱᱟᱜᱮ ᱰᱷᱮᱨ ᱞᱮᱠᱷᱟᱱ, ᱚᱱᱟᱜᱮ ᱥᱟᱸᱜᱮ ᱞᱮᱠᱷᱟᱱ ᱜᱮ ᱱᱚᱣᱟ ᱫᱚ ᱱᱤᱨᱲᱟᱹᱜᱼᱟ᱾ ᱢᱤᱫᱴᱟᱝ ᱠᱟᱛᱷᱟᱧ ᱢᱮᱱᱟ, ᱩᱲᱤᱭᱟᱹ ᱛᱮ ᱣᱟᱨᱰ ᱢᱤᱫᱴᱟᱝ ᱢᱮᱱᱟᱜᱼᱟ, ᱯᱨᱮᱨᱚᱬᱟ, ᱤᱝᱞᱤᱥ ᱛᱮᱠᱚ ᱢᱮᱱᱟ ᱤᱱᱥᱯᱟᱭᱟᱨ᱾ ᱟᱫᱚ ᱱᱤᱛᱚᱝ ᱡᱟᱦᱟᱸᱭ ᱜᱮ ᱠᱩᱞᱤᱭᱮᱫ ᱠᱚ ᱠᱷᱟᱱ, ᱯᱨᱮᱨᱚᱬᱟ ᱫᱚ ᱪᱮᱫ ᱥᱟᱱᱛᱟᱲ ᱛᱮ ᱢᱮᱱᱟᱜᱼᱟ ᱪᱮ ᱵᱟᱹᱱᱩᱜᱼᱟ? ᱯᱨᱮᱨᱚᱬᱟ ᱣᱟᱨᱰ ᱢᱤᱫ ᱦᱚᱲ ᱢᱮᱱ ᱥᱟᱱᱟᱭᱮ ᱠᱟᱱᱟ ᱡᱮ ᱩᱱᱤᱭᱟᱜ ᱠᱟᱹᱢᱤ ᱧᱮᱞᱛᱮ ᱤᱧ ᱫᱚ ᱟᱹᱰᱤᱧ ᱨᱟᱹᱥᱠᱟᱹᱭᱮᱱᱟ, ᱨᱤᱡᱷᱟᱹᱣᱮᱱᱟ, ᱟᱨ ᱵᱟᱝ ᱢᱤᱫ ᱦᱚᱲ ᱚᱱᱟ ᱴᱷᱟᱹᱣᱠᱟᱹ ᱥᱟᱺᱦᱤᱡ ᱢᱮᱱ ᱞᱮᱠᱷᱟᱱ ᱫᱚ ᱤᱧ ᱯᱨᱮᱨᱚᱬᱟᱧ ᱧᱟᱢ ᱠᱮᱜᱼᱟ᱾ ᱚᱱᱟ ᱟᱵᱚ ᱢᱟᱨᱮ ᱢᱟᱨᱮ ᱨᱚᱲ ᱟᱹᱲᱟᱹ ᱠᱚᱵᱚ ᱯᱟᱸᱡᱟ ᱤᱫᱤ ᱞᱮᱠᱷᱟᱱ ᱧᱟᱢ ᱟᱵᱚ, 1700 ᱢᱚᱥᱤᱦᱟ ᱨᱮᱫᱚ ᱱᱚᱣᱟ ᱫᱚᱠᱚ ᱢᱮᱱᱮᱫ ᱛᱟᱦᱮᱸᱫ ᱵᱟᱠᱟᱣ᱾ ᱵᱟᱠᱟᱣ ᱫᱚ ᱟᱵᱚᱣᱟᱜ ᱨᱚᱲ ᱟᱲᱟᱝ ᱠᱟᱱᱟ᱾ ᱚᱱᱠᱟ ᱜᱮ ᱟᱹᱰᱤ ᱰᱷᱮᱨ ᱢᱮᱱᱟᱜᱼᱟ, ᱟᱭᱢᱟ ᱚᱠᱚᱡ ᱢᱮᱱᱟᱜᱼᱟ ᱟᱵᱚᱣᱟᱜ᱾ ᱚᱱᱟ ᱠᱚ ᱱᱤᱛᱚᱜ ᱱᱩᱭ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱛᱩᱢᱟᱹᱞ ᱧᱟᱢ ᱠᱟᱛᱮ ᱨᱤᱠᱟᱹ ᱟᱠᱟᱫᱼᱟᱭ ᱡᱮ ᱢᱟᱨᱮ ᱚᱨᱮ ᱡᱟᱦᱟᱸ ᱟᱵᱚᱣᱟᱜ ᱨᱚᱲ ᱛᱟᱦᱮᱸᱭᱟ, ᱚᱱᱟᱭ ᱟᱹᱜᱩ ᱥᱚᱫᱚᱨ ᱟᱠᱟᱫ᱾ ᱥᱟᱶᱛᱮ ᱱᱤᱛᱚᱝ ᱱᱟᱣᱟ ᱱᱟᱣᱟᱱᱟᱜ ᱟᱹᱲᱟᱹ ᱡᱟᱦᱟᱸ ᱞᱟᱹᱠᱛᱤᱜ ᱠᱟᱱᱟ, scientifically word, historically, geographically, mathematically, ᱚᱱᱟ ᱣᱟᱨᱰ ᱠᱚ ᱟᱵᱚ ᱯᱟᱹᱨᱥᱤ ᱨᱮ, ᱟᱵᱚ ᱯᱟᱹᱨᱥᱤ ᱨᱮᱭᱟᱜ ᱨᱚᱱᱚᱲ ᱨᱮ, ᱨᱚᱱᱚᱲ ᱠᱷᱚᱱ ᱱᱚᱣᱟ ᱫᱚ ᱰᱤᱨᱟᱭᱤᱵᱷ ᱠᱟᱛᱮ, ᱰᱮᱨᱤᱵᱷᱮᱥᱚᱱ ᱛᱮ ᱱᱚᱣᱟ ᱫᱚ ᱵᱮᱱᱟᱜ ᱠᱟᱱᱟ᱾ ᱱᱚᱝᱠᱟ ᱩᱭᱦᱟᱹᱨ ᱟᱹᱪᱩᱨ ᱛᱮ ᱨᱚᱲ ᱞᱮᱠᱷᱟᱱ ᱫᱚ ᱚᱱᱟ ᱫᱚ ᱦᱤᱲᱤᱡᱚᱜ ᱜᱮᱭᱟ, ᱵᱷᱩᱞᱩᱜ ᱜᱮᱭᱟ᱾ ᱚᱱᱟᱨᱮ ᱡᱮᱛᱮ ᱞᱮᱝᱜᱩᱭᱮᱡᱽ ᱨᱮᱭᱟᱜ ᱜᱮ, ᱤᱝᱞᱤᱥ ᱨᱮᱭᱟᱜ ᱪᱮᱫ ᱞᱮᱠᱟ ᱞᱟᱭᱤᱠ ᱠᱷᱚᱱ ᱯᱨᱤᱯᱷᱤᱠᱥ ᱞᱮᱠᱷᱟᱱ, ᱥᱟᱱᱛᱟᱲ ᱛᱮᱫᱚ ᱠᱚ ᱢᱮᱱᱟ ᱟᱜᱟᱛ ᱞᱮᱠᱷᱟᱱ, ᱟᱱᱞᱟᱭᱤᱠ ᱦᱩᱭᱱᱟ, ᱣᱟᱨᱰ ᱵᱮᱱᱟᱣ ᱮᱱᱟ᱾ ᱟᱨᱦᱚᱸ LY suffix ᱞᱮᱠᱷᱟᱱ, ᱥᱟᱱᱛᱟᱲ ᱛᱮᱫᱚ ᱠᱚ ᱢᱮᱱᱟ ᱡᱚᱛᱚᱡ ᱞᱮᱠᱷᱟᱱ, ᱟᱱᱞᱟᱭᱤᱠᱞᱤ ᱦᱩᱭᱱᱟ᱾ ᱚᱱᱠᱟᱜᱮ ᱟᱵᱚ ᱥᱟᱱᱛᱟᱲ ᱛᱮᱭᱟᱜ ᱦᱚᱸ ᱡᱚᱢ ᱢᱤᱫᱴᱟᱝ ᱣᱟᱨᱰ ᱢᱮᱱᱟᱜᱼᱟ᱾ ᱡᱚᱢ ᱫᱚ ᱠᱟᱱᱣᱟ ᱠᱟᱱᱟ, ᱠᱨᱤᱭᱟ ᱠᱟᱱᱟ᱾ ᱚᱸᱰᱮ ᱟᱜ ᱮᱢ ᱡᱟᱯᱟᱜ ᱠᱮᱫ ᱠᱷᱟᱱ ᱡᱚᱢᱟᱜ ᱠᱷᱟᱱ ᱱᱟᱣᱩᱱ ᱵᱮᱱᱟᱣ ᱮᱱᱟ᱾ ᱚᱱᱟ ᱦᱚᱸ ᱢᱤᱫᱴᱟᱝ ᱱᱟᱣᱟ ᱱᱟᱣᱟ ᱣᱟᱨᱰ ᱵᱮᱱᱟᱣ ᱨᱮᱱᱟᱜ ᱫᱷᱟᱹᱲ ᱠᱟᱱᱟ᱾ ᱚᱱᱠᱟᱜᱮ ᱡᱚᱜ ᱫᱚ ᱠᱨᱤᱭᱟ ᱠᱟᱱᱟ, ᱠᱟᱱᱣᱟ ᱠᱟᱱᱟ᱾ ᱚᱸᱰᱮ N ᱮᱢ ᱤᱱᱯᱷᱤᱠᱥ ᱠᱮᱫ ᱠᱷᱟᱱ ᱚᱱᱟ ᱫᱚ ᱡᱚᱱᱚᱜ ᱵᱮᱱᱟᱣ ᱮᱱᱟ᱾ ᱡᱚᱱᱚᱜ, ᱡᱚᱜ ᱠᱷᱚᱱ ᱚᱱᱟ ᱡᱚᱱᱚᱜ ᱫᱚ ᱵᱮᱱᱟᱣ ᱟᱠᱟᱱᱟ, ᱢᱮᱱᱫᱚ ᱡᱟᱦᱟᱱᱟᱜ ᱛᱮᱢ ᱡᱚᱜ ᱜᱟᱱᱟ, ᱚᱱᱟ ᱫᱚ ᱡᱚᱱᱚᱜ ᱠᱚ ᱢᱮᱛᱟᱜᱼᱟ᱾ ᱚᱱᱠᱟᱜᱮ ᱡᱟᱦᱟᱱᱟᱜ ᱜᱟᱸᱰᱮ ᱠᱚᱜᱼᱟ, ᱜᱟᱱᱟᱰᱮ, ᱡᱟᱦᱟᱱᱟᱜ ᱡᱟᱴᱟᱜᱚᱜᱼᱟ, ᱚᱱᱟ ᱫᱚ ᱡᱟᱱᱟᱴᱟ᱾ ᱚᱱᱠᱟ ᱟᱵᱚ ᱥᱟᱱᱛᱟᱲ ᱯᱟᱹᱨᱥᱤ ᱨᱮᱦᱚᱸ ᱰᱮᱨᱤᱵᱷᱮᱥᱚᱱ ᱢᱮᱱᱟᱜᱼᱟ᱾ ᱚᱱᱟ ᱰᱮᱨᱤᱵᱷᱮᱥᱚᱱ ᱢᱮᱱᱫᱚ ᱢᱟᱨᱮ ᱚᱨᱮ ᱨᱚᱲ ᱠᱚ ᱧᱮᱞ ᱦᱩᱭᱩᱜᱼᱟ, ᱚᱱᱟ ᱰᱤᱨᱟᱭᱤᱵᱷ ᱟᱠᱟᱱᱟ ᱚᱠᱟ ᱞᱮᱠᱟᱛᱮ, ᱚᱱᱟ ᱫᱷᱟᱹᱲ ᱯᱟᱸᱡᱟ ᱠᱟᱛᱮ ᱱᱟᱣᱟ ᱱᱟᱣᱟᱱᱟᱜ ᱵᱚ ᱵᱮᱱᱟᱣ ᱠᱷᱟᱱ ᱟᱹᱲᱟᱹ, ᱚᱱᱟ ᱫᱚ ᱟᱯᱱᱟᱨᱚᱜ ᱜᱮᱭᱟ, ᱦᱤᱲᱤᱡ ᱢᱮᱱᱛᱮ ᱵᱟᱝ ᱵᱷᱟᱹᱵᱤᱜᱼᱟ᱾ ᱟᱭᱢᱟ ᱥᱟᱨᱦᱟᱣ᱾